ᱟᱫᱚ ᱠᱟᱥᱟᱢ ᱴᱩᱰᱩ ᱞᱟᱜᱟᱣ ᱠᱮᱫᱟ᱾ ᱟᱫᱚ ᱢᱮᱱᱫᱟᱭ, ᱛᱚᱵᱮ ᱪᱤᱠᱟᱹᱭᱟᱞᱟᱝ? ᱪᱤᱠᱟᱹᱭᱟᱞᱟᱝ? ᱫᱟᱫᱟ ᱛᱟᱠᱚ ᱪᱮᱫ ᱠᱚ ᱢᱮᱱ ᱞᱮᱫᱟ, ᱵᱟᱢ ᱫᱤᱥᱟᱹᱭᱮᱫᱟ? ᱪᱮᱫ ᱠᱚ ᱢᱮᱱ ᱞᱮᱫᱟ? ᱢᱮᱱ ᱞᱮᱫᱟ ᱠᱚ, ᱡᱟᱦᱟᱸᱭ ᱜᱮ ᱦᱚᱯᱚᱱ ᱢᱟᱹᱭ ᱯᱮ ᱫᱚᱦᱚᱭᱮᱭᱟ, ᱩᱱᱤ ᱜᱮ ᱛᱟᱨᱟ ᱢᱩᱨᱩᱫ ᱞᱮ ᱚᱞ ᱟᱯᱮ᱾ ᱟᱢ ᱫᱚ ᱵᱟᱢ, ᱚᱱᱟ ᱫᱚᱢ ᱫᱤᱥᱟᱹᱭᱮᱫᱟ᱾ ᱫᱮᱭ, ᱫᱷᱟᱹᱨ ᱵᱩᱠᱤ, ᱚᱸᱰᱮ ᱜᱮ ᱛᱚᱞᱟᱝ ᱡᱚᱢ ᱫᱟ, ᱪᱮᱫ ᱞᱟᱹᱜᱤᱫ ᱱᱚᱣᱟ ᱠᱚᱫᱚᱢ ᱢᱮᱱ ᱫᱟ? ᱦᱮᱸ? ᱢᱮᱱᱫᱟ, ᱵᱟᱝ, ᱚᱱᱟ ᱫᱚ ᱵᱟᱝ ᱦᱩᱭᱩᱜᱼᱟ᱾ ᱤᱧ ᱢᱮᱛᱟᱢ ᱠᱟᱹᱱᱟᱹᱧ ᱥᱮ, ᱫᱮᱞᱟᱝ, ᱫᱮᱞᱟᱝ ᱱᱩᱠᱤᱱ ᱠᱟᱲᱟ ᱠᱤᱱ ᱤᱧ ᱤᱫᱤ ᱠᱤᱱᱟ, ᱟᱨ ᱟᱢ ᱫᱚ ᱛᱟᱭᱚᱢ ᱛᱟᱭᱚᱢ ᱛᱮ ᱱᱟᱦᱞᱟ ᱛᱮ᱾ ᱟᱫᱚ ᱢᱮᱱᱫᱟᱭ, ᱢᱮᱛᱟᱢ ᱠᱟᱹᱱᱟᱹᱧ, ᱚᱸᱰᱮ ᱜᱮᱞᱟᱝ ᱡᱚᱢ ᱫᱟ᱾ ᱟᱫᱚ ᱢᱮᱱᱫᱟ, ᱚᱱᱟ ᱠᱟᱛᱷᱟ ᱠᱚᱫᱚ ᱠᱳᱱᱳ ᱵᱟᱝ ᱠᱟᱱᱟ᱾ ᱟᱠᱚ ᱛᱮᱠᱚ ᱢᱮᱱ ᱠᱟᱫᱟ, ᱵᱚᱭᱦᱟ ᱢᱮᱱ ᱠᱟᱛᱮ ᱫᱚ ᱵᱟᱝ ᱦᱩᱭᱩᱜᱼᱟ᱾ ᱧᱮᱞᱟᱵᱚᱱ ᱛᱮᱦᱮᱧ ᱪᱤᱠᱟᱹᱜ ᱠᱟᱱᱟ, ᱡᱮ ᱵᱟᱝᱢᱟ ᱡᱟᱦᱟᱸᱭ ᱡᱟᱢᱟᱭ ᱠᱚᱲᱟ, ᱡᱟᱢᱟᱭ ᱵᱮᱴᱟ ᱠᱚᱵᱚᱱ ᱞᱟᱹᱭ ᱠᱚᱵᱚᱱᱟ ᱪᱮᱫ, ᱮ ᱡᱟᱢᱟᱭ, ᱦᱚᱯᱚᱱ ᱮᱨᱟ ᱵᱮᱱ ᱡᱩᱫᱤ ᱵᱮᱱ ᱤᱫᱤᱭ ᱛᱟᱹᱞᱤᱧᱟ ᱥᱮ ᱱᱩᱭᱴᱟᱜ, ᱟᱹᱞᱤᱧ ᱟᱵᱮᱱ ᱵᱟᱨ ᱪᱟᱠᱟ ᱜᱟᱹᱰᱤ ᱞᱤᱧ ᱮᱢᱟ ᱵᱮᱱᱟ᱾ ᱟᱨ ᱱᱩᱱᱟᱹᱜ ᱴᱟᱠᱟ ᱞᱤᱧ ᱮᱢᱟ ᱵᱮᱱᱟ, ᱪᱮᱫ ᱵᱮᱱ ᱢᱚᱱᱮ ᱠᱮᱫ ᱞᱤᱧᱟ? ᱵᱟᱯᱞᱟ ᱠᱷᱟᱹᱞᱤ ᱯᱟᱨᱚᱢᱚᱜ ᱢᱟ ᱥᱮ, ᱟᱹᱞᱤᱧ ᱮᱢᱟ ᱵᱮᱱᱟ᱾ ᱟᱵᱚ ᱫᱚ ᱪᱤᱠᱟᱹᱭ ᱫᱟᱵᱚᱱ? ᱠᱤᱪᱷᱩ ᱠᱤᱪᱷᱩ ᱜᱚ ᱵᱟᱵᱟ ᱫᱚ ᱚᱱᱮ ᱡᱟᱦᱟᱸ ᱞᱟᱦᱟ ᱠᱟᱛᱷᱟ ᱵᱚᱱ ᱫᱚᱦᱚ ᱞᱮᱫᱟ, ᱚᱱᱟ ᱵᱚᱱ ᱯᱩᱨᱟᱹᱣ ᱮᱫᱟ, ᱟᱨ ᱡᱟᱦᱟᱸ ᱠᱚ ᱵᱟᱵᱚᱱ ᱯᱩᱨᱟᱹᱣ ᱮᱫᱟ, ᱩᱱ ᱫᱚ ᱪᱤᱠᱟᱹᱭ ᱫᱟᱵᱚᱱ? ᱜᱤᱫᱟᱹᱨ ᱯᱤᱫᱟᱹᱨ ᱠᱟᱛᱮ ᱦᱚᱸ ᱦᱚᱯᱚᱱ ᱮᱨᱟ ᱠᱚ ᱵᱟᱹᱜᱤ᱾ ᱟᱫᱚ ᱚᱱᱟ ᱤᱭᱠᱟᱹᱛᱮ ᱛᱤᱦᱤᱧ ᱩᱱᱠᱩ ᱦᱚᱸ ᱚᱱᱟ ᱠᱟᱛᱷᱟ, ᱟᱫᱚ ᱱᱩᱠᱤᱱᱟᱜ ᱫᱚ ᱚᱱᱟ ᱫᱚ ᱵᱟᱝ, ᱩᱱᱤ ᱫᱚ ᱢᱩᱨᱢᱩ ᱦᱚᱲ ᱠᱟᱱᱛᱮ, ᱫᱷᱚᱨᱚᱢᱟᱱ ᱦᱚᱲ ᱠᱟᱱᱛᱮ, ᱩᱱᱤ ᱫᱚ ᱚᱱᱠᱟ ᱫᱚ ᱵᱟᱝ᱾ ᱩᱱᱤ ᱫᱚ ᱛᱟᱣ ᱨᱮᱦᱚᱸ ᱩᱱᱤ ᱟᱡ ᱨᱮᱱ ᱚᱲᱟᱜ ᱜᱚᱢᱠᱮ, ᱟᱡ ᱨᱮᱱ ᱚᱲᱟᱜ ᱨᱮᱱ ᱩᱱᱤ ᱮᱨᱟᱭ ᱢᱮᱛᱟᱭ ᱠᱟᱱᱛᱮ, ᱠᱟᱛᱷᱟ ᱫᱚ ᱟᱸᱡᱚᱢ ᱞᱟᱜᱟᱣ ᱠᱟᱱᱟ᱾ ᱟᱫᱚᱢ ᱢᱮᱱ ᱠᱮᱫᱟ, ᱤᱧ ᱠᱟᱲᱟ ᱠᱤᱱ ᱤᱫᱤᱭᱮᱫ ᱠᱤᱱᱟ, ᱟᱢ ᱫᱚ ᱱᱟᱦᱮᱞ ᱟᱛᱮ ᱦᱤᱡᱩᱜ ᱢᱮ, ᱟᱨ ᱡᱟᱦᱟᱸ ᱫᱟᱫᱟ ᱛᱟᱠᱚ ᱠᱚ ᱢᱮᱱ ᱞᱮᱫᱟ, ᱚᱱᱟ ᱟᱞᱟᱝ ᱫᱚᱞᱟᱝ ᱦᱟᱛᱟᱣᱟ᱾ ᱟᱫᱚ ᱱᱚᱝᱠᱟ ᱜᱮ ᱠᱟᱲᱟ ᱟᱛᱮ ᱞᱟᱦᱟᱭᱮᱱᱟᱭ, ᱱᱩᱭ ᱫᱚ ᱱᱟᱦᱮᱞ ᱜᱚᱜ ᱠᱟᱛᱮ ᱪᱟᱞᱟᱣᱮᱱᱟ ᱠᱤᱱ ᱫᱟᱫᱟ ᱛᱟᱠᱚ ᱚᱛ ᱦᱟᱥᱟ᱾ ᱚᱛ ᱦᱟᱥᱟ ᱨᱮ ᱠᱟᱲᱟ ᱡᱚᱲᱟᱣ ᱠᱟᱛᱮ ᱟᱫᱚ ᱚᱠᱟ ᱞᱮᱠᱟ ᱦᱟᱸᱜ ᱢᱮᱛᱟᱭ ᱠᱟᱱᱟᱭ? ᱢᱮᱛᱟᱭ ᱠᱟᱱᱟᱭ ᱪᱮᱫ? ᱢᱮᱛᱟᱭ ᱠᱟᱱᱟᱭ, ᱥᱤ ᱛᱟᱞᱟᱝ ᱢᱮ ᱛᱤᱨᱤ, ᱥᱤ ᱛᱟᱞᱟᱝ ᱢᱮ, ᱥᱤ ᱛᱟᱞᱟᱝ ᱜᱚᱡᱩᱨᱤ, ᱥᱤ ᱛᱟᱞᱟᱝ ᱢᱮ᱾ ᱫᱟᱫᱟᱧ ᱛᱟᱠᱚ, ᱵᱟᱨᱮᱧ ᱛᱟᱠᱚ, ᱵᱟᱵᱟ ᱦᱟᱥᱟ ᱫᱚ ᱫᱚᱠᱷᱚᱞ ᱛᱟᱞᱟᱝ ᱢᱮ᱾ ᱟᱫᱚ ᱚᱱᱟ ᱠᱟᱛᱷᱟ ᱜᱮ ᱱᱚᱝᱠᱟᱭ ᱢᱮᱛᱟᱭ ᱠᱟᱱᱟᱭ, ᱥᱤ ᱛᱟᱞᱟᱝ ᱢᱮ ᱜᱚ ᱛᱤᱨᱤ, ᱥᱤ ᱛᱟᱞᱟᱝ ᱢᱮ, ᱥᱤ ᱛᱟᱞᱟᱝ ᱢᱮ ᱜᱚ ᱡᱩᱨᱤ, ᱥᱤ ᱛᱟᱞᱟᱝ ᱢᱮ᱾ ᱟᱫᱚ ᱥᱟᱹᱨᱤ ᱜᱮ ᱜᱟᱹᱭ ᱜᱟᱯᱚᱞ ᱴᱩᱰᱩ ᱰᱟᱹᱝᱨᱤ ᱥᱤᱥᱤ ᱛᱮ ᱫᱤᱱ ᱫᱤᱱ ᱛᱮ ᱩᱱᱠᱩᱣᱟᱜ ᱚᱛ ᱦᱟᱥᱟ ᱫᱚ ᱟᱫᱷᱟ ᱛᱟᱨᱟ ᱢᱩᱞᱩᱠ ᱫᱚᱠᱤᱱ ᱫᱚᱠᱷᱚᱞ ᱠᱮᱫ ᱛᱟᱠᱚᱣᱟ᱾ ᱟᱫᱚ ᱡᱚᱠᱷᱚᱱ ᱜᱮ ᱟᱫᱷᱟ ᱛᱟᱨᱟ ᱢᱩᱞᱩᱠ ᱠᱤᱱ ᱫᱚᱠᱷᱚᱞ ᱠᱮᱫ ᱠᱷᱟᱱ ᱫᱚ ᱱᱩᱠᱩ ᱫᱚ ᱜᱤᱫᱟᱹᱨ ᱛᱮ ᱯᱤᱫᱟᱹᱨ ᱛᱮ ᱱᱟᱹᱛᱤ ᱛᱮ ᱱᱟᱛᱠᱟᱨ ᱛᱮ ᱟᱨᱚ ᱠᱚ ᱵᱚᱨᱠᱮᱛ ᱤᱫᱤᱭᱮ ᱠᱟᱱ ᱛᱟᱦᱮᱸᱫ᱾ ᱚᱛ ᱦᱟᱥᱟ ᱫᱚ ᱟᱱᱟᱴ ᱠᱚᱢ ᱤᱫᱤᱭᱮᱱ ᱛᱟᱠᱚ ᱛᱮ ᱩᱱᱠᱩ ᱫᱚ ᱡᱚᱡᱚᱢ ᱞᱟᱹᱜᱤᱫ ᱦᱚᱸ ᱵᱟᱝ ᱡᱩᱴᱟᱹᱜ ᱠᱟᱱ ᱨᱮ ᱩᱭᱦᱟᱹᱨ ᱫᱟᱠᱚ ᱦᱮᱸᱫᱟᱭᱟ, ᱪᱮᱫ ᱵᱚᱱ ᱪᱤᱠᱟᱹᱭᱟ? ᱤᱱᱟᱹ ᱠᱤᱥᱟᱹᱬ ᱦᱚᱲ ᱛᱮᱦᱮᱧ ᱵᱚᱱ ᱨᱮᱸᱜᱮᱡ ᱮᱱᱟ, ᱪᱤᱠᱟᱹᱭᱟᱵᱚᱱ? ᱩᱱ ᱚᱠᱛᱮ ᱩᱱᱠᱩ ᱫᱚ ᱫᱤᱱ ᱫᱤᱱ ᱛᱮ, ᱫᱤᱱ ᱫᱤᱱ ᱛᱮ ᱟᱠᱚᱣᱟᱜ ᱚᱛ ᱦᱟᱥᱟ ᱥᱟᱱᱟᱢ ᱠᱚ ᱨᱮᱡ ᱪᱟᱵᱟ ᱦᱚᱪᱚᱭᱮᱱᱟ᱾ ᱚᱠᱚᱭ ᱴᱷᱮᱱ? ᱚᱱᱮ ᱦᱚᱯᱚᱱ ᱢᱟᱹᱭ᱾ ᱪᱮᱫ ᱛᱮ? ᱚᱱᱟ ᱯᱮ ᱞᱚᱴ ᱦᱩᱲᱩ ᱛᱮ᱾ ᱨᱮᱡ ᱪᱟᱵᱟᱭᱮᱱᱟ ᱠᱚ᱾ ᱟᱫᱚ ᱱᱚᱝᱠᱟ ᱜᱮ ᱫᱤᱱ ᱥᱚᱢᱚᱭ ᱯᱟᱨᱚᱢ ᱪᱟᱞᱟᱜ ᱠᱟᱱᱟ᱾ ᱱᱩᱠᱩ ᱫᱚ ᱚᱠᱚᱭ? ᱱᱩᱠᱤᱱ ᱫᱚ ᱢᱩᱨᱢᱩ ᱴᱷᱟᱹᱠᱩᱨ ᱛᱟᱹᱠᱤᱱ ᱫᱚ ᱨᱟᱴ ᱨᱟᱴ ᱠᱤᱱ ᱠᱤᱥᱟᱹᱬᱚᱜ ᱠᱟᱱᱟ᱾ ᱚᱲᱟᱜ ᱨᱮ ᱫᱩᱣᱟᱹᱨ ᱨᱮ ᱦᱩᱲᱩ ᱛᱮ ᱪᱟᱣᱞᱮ ᱛᱮ ᱯᱮᱨᱮᱡ ᱥᱟᱲᱮ ᱤᱫᱤᱜ ᱠᱟᱱᱟ᱾ ᱟᱨ ᱫᱟᱫᱟ ᱛᱟᱠᱚ ᱫᱚᱠᱚ ᱨᱮᱸᱜᱮᱡ ᱥᱟᱭ ᱤᱫᱤᱜ ᱠᱟᱱᱟ᱾ ᱟᱫᱚ ᱠᱚ ᱨᱮᱸᱜᱮᱡ ᱤᱫᱤᱜ ᱠᱟᱱ ᱠᱷᱟᱱ ᱫᱚ ᱱᱩᱠᱩ ᱫᱚᱠᱚ ᱢᱮᱱᱫᱟ, "ᱪᱮᱫ ᱵᱚᱱ ᱪᱤᱠᱟᱹᱭᱟ? ᱪᱤᱠᱟᱹᱭᱟᱵᱚ?" ᱟᱫᱚ ᱱᱚᱝᱠᱟ ᱜᱮ ᱪᱮᱫ ᱵᱚᱱ ᱪᱤᱠᱟᱹᱭᱟ, ᱪᱮᱫ ᱵᱟᱝ ᱩᱭᱦᱟᱹᱨ ᱫᱟᱠᱚ, ᱵᱟᱝᱟ, ᱵᱟᱝ ᱜᱟᱱᱚᱜᱼᱟ᱾ ᱱᱚᱜᱼᱚᱭ ᱫᱤᱱ ᱫᱤᱱ ᱛᱮ ᱟᱵᱚ ᱫᱚᱵᱚ ᱨᱮᱸᱜᱮᱡ ᱤᱫᱤᱭᱮᱱᱟ᱾ ᱟᱥᱟᱲ ᱥᱟᱭ ᱵᱷᱟᱫᱚᱨ ᱫᱟᱸᱥᱟᱭ ᱯᱟᱨᱚᱢᱚᱜ ᱠᱟᱱᱟ᱾ ᱚᱛ ᱦᱟᱥᱟ ᱥᱤ ᱠᱟᱛᱮ ᱠᱤᱱ ᱞᱚᱴᱚᱢ ᱤᱫᱤ ᱠᱮᱫᱟ᱾ ᱠᱚᱭᱚᱜ ᱜᱮᱠᱚ ᱛᱟᱦᱮᱱᱟ, ᱪᱮᱫ ᱦᱚᱸ ᱵᱟᱠᱚ ᱢᱮᱱ ᱫᱟᱲᱮᱭᱟᱫᱟ᱾ ᱪᱮᱫᱟᱜ ᱥᱮ ᱠᱟᱛᱷᱟ ᱠᱚ ᱮᱢ ᱠᱟᱫᱟ ᱡᱮ ᱵᱟᱝᱢᱟ ᱟᱫᱷᱟ ᱛᱟᱨᱟ ᱢᱩᱞᱩᱠ ᱞᱮ ᱟᱲᱟᱜ ᱟᱵᱮᱱᱟ ᱢᱮᱱᱛᱮ᱾ ᱢᱮᱱᱠᱷᱟᱱ ᱛᱤᱦᱤᱧ ᱡᱚᱠᱷᱚᱱ ᱫᱚᱠᱷᱚᱞ ᱠᱮᱫ ᱨᱮ ᱱᱩᱠᱩ ᱫᱚᱠᱚ ᱨᱮᱸᱜᱮᱡᱚᱜ ᱠᱟᱱᱟ᱾ ᱩᱱ ᱚᱠᱛᱚ ᱩᱱᱠᱩ ᱫᱚᱠᱚ ᱢᱮᱱᱟ, "ᱵᱟᱝ, ᱵᱟᱝ, ᱵᱟᱝ, ᱟᱵᱚ ᱫᱚ ᱚᱱᱠᱟ ᱫᱚ ᱵᱟᱝ ᱜᱟᱱᱚᱜᱼᱟ᱾" ᱟᱫᱚ ᱩᱱᱠᱩ ᱪᱮᱫ ᱠᱚ ᱪᱤᱠᱟᱹᱭ ᱞᱟᱹᱜᱤᱫᱚᱜ ᱠᱟᱱᱟ? ᱟᱫᱚ ᱚᱱᱟ ᱠᱟᱛᱷᱟ ᱫᱚ ᱢᱟᱨᱟᱝ ᱦᱚᱲᱟᱜ ᱢᱟᱨᱟᱝ ᱠᱟᱛᱷᱟ ᱨᱚᱲ ᱦᱚᱸ ᱵᱚᱛᱚᱨ ᱠᱟᱱ ᱜᱮᱭᱟ᱾ ᱥᱮ ᱪᱮᱫ ᱵᱟᱝ? ᱢᱟᱨᱟᱝ ᱦᱚᱲᱟᱜ ᱠᱟᱛᱷᱟ ᱚᱱᱟ ᱫᱚ ᱵᱟᱝ ᱠᱚ ᱨᱚᱲᱟ᱾ ᱚᱱᱟᱛᱮ ᱟᱹᱞᱤᱧ ᱦᱚᱸ ᱚᱱᱟ ᱛᱮᱞᱤᱧ ᱢᱮᱱᱫᱟ, ᱵᱟᱹᱞᱤᱧ ᱨᱚᱲᱟ ᱱᱚᱣᱟ ᱠᱟᱛᱷᱟ᱾ ᱥᱮ ᱢᱟᱨᱟᱝ ᱦᱚᱲᱟᱜ ᱠᱟᱛᱷᱟ ᱵᱮᱱ ᱨᱚᱲᱟ, ᱢᱟᱨᱟᱝ ᱦᱚᱲ ᱠᱚ ᱪᱮᱫ ᱦᱟᱸᱜ ᱠᱚ ᱪᱤᱠᱟᱹ ᱵᱮᱱ ᱪᱚᱝ, ᱨᱟᱹᱜᱤ ᱟᱵᱮᱱᱟ ᱠᱚ᱾ ᱚᱱᱟᱛᱮ ᱟᱹᱞᱤᱧ ᱦᱚᱸᱞᱤᱧ ᱢᱮᱱᱫᱟ, ᱚᱱᱟ ᱠᱟᱛᱷᱟ ᱫᱚ ᱵᱟᱹᱞᱤᱧ ᱨᱚᱲᱟ᱾ ᱥᱮ ᱪᱮᱫ? ᱚᱱᱟ ᱢᱟᱨᱟᱝ ᱦᱚᱲᱟᱜ ᱠᱟᱛᱷᱟ ᱫᱚ ᱵᱟᱝ ᱠᱚ ᱨᱚᱲᱟ᱾ ᱟᱫᱚ ᱠᱚ ᱢᱮᱱᱫᱟ, ᱡᱩᱫᱤ ᱵᱟᱢ ᱨᱚᱲᱟ ᱛᱚ ᱪᱤᱠᱟᱹᱛᱤᱧ ᱵᱩᱡᱟ? ᱥᱮ ᱪᱮᱫ? ᱟᱫᱚ ᱚᱱᱟ ᱤᱭᱠᱟᱹᱛᱮ ᱡᱩᱫᱤ ᱵᱟᱝ ᱞᱤᱧ ᱞᱟᱹᱭᱫᱟ ᱛᱚ ᱦᱟᱸᱜ ᱚᱱᱟ ᱠᱟᱛᱷᱟ ᱦᱚᱸ ᱵᱟᱝ ᱵᱩᱡᱩᱜ ᱠᱟᱱᱟ᱾ ᱟᱫᱚ ᱚᱱᱟ ᱛᱮᱞᱤᱧ ᱢᱮᱱᱫᱟ, ᱢᱟᱨᱟᱝ ᱦᱚᱲ ᱢᱮᱱᱟᱜ ᱯᱮᱭᱟ, ᱟᱞᱚ ᱯᱮ ᱨᱟᱜᱟ᱾ ᱨᱟᱜᱟ ᱠᱟᱛᱮ ᱤᱧ ᱫᱚ ᱩᱥᱟᱹ ᱟᱹᱲᱤᱥ ᱠᱟᱛᱮ ᱜᱟᱯᱟ ᱢᱮᱭᱟᱝ ᱯᱮ ᱧᱟᱢ ᱞᱤᱧ ᱞᱮᱠᱷᱟᱱ ᱥᱟᱦᱟᱨ ᱵᱟᱡᱟᱨ ᱠᱚ